ᱨᱟᱡᱽᱡᱚ ᱥᱚᱨᱠᱟᱨ ᱟᱢᱟᱜ ᱫᱟᱹᱵᱤ᱾ ᱟᱫᱚ ᱵᱟᱵᱚ ᱵᱟᱛᱟᱣᱟ᱾ ᱟᱫᱚ ᱵᱟᱵᱚ ᱵᱟᱛᱟᱣᱟ᱾ ᱟᱫᱚ ᱵᱟᱵᱚ ᱵᱟᱛᱟᱣᱟ᱾ ᱥᱟᱱᱟᱢ ᱠᱚ ᱡᱚᱦᱟᱨ᱾ ᱥᱟᱹᱜᱟᱹᱭ ᱥᱟᱱᱛᱟᱲᱤ ᱢᱤᱰᱤᱭᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱞᱮᱠᱟ ᱟᱵᱚ ᱵᱚ ᱵᱟᱰᱟᱭ ᱛᱟᱦᱮᱸᱫ, ᱢᱟᱥᱟ ᱟᱨᱢᱤ 1/1/2023 ᱠᱷᱚᱱ ᱯᱚᱫᱚᱡᱟᱛᱨᱟ ᱨᱮ ᱚᱰᱚᱠ ᱟᱠᱟᱱᱟᱭ᱾ ᱱᱚᱣᱟ ᱯᱚᱫᱚᱡᱟᱛᱨᱟ ᱫᱚ ᱡᱟᱦᱟᱸ ᱟᱵᱚ ᱢᱚᱭᱩᱨᱵᱷᱚᱸᱡᱽ ᱢᱤᱫᱴᱟᱝ ᱨᱟᱡᱽᱡᱚ ᱫᱟᱹᱵᱤ ᱤᱫᱤ ᱠᱟᱛᱮ ᱠᱤᱱ ᱥᱟᱯᱲᱟᱣ ᱟᱠᱟᱫᱼᱟ᱾ ᱛᱚ ᱚᱱᱠᱟ ᱜᱮ ᱱᱤᱛᱚᱜ ᱢᱟᱥᱟ ᱟᱨᱢᱤ ᱜᱚᱴᱟ ᱢᱚᱭᱩᱨᱵᱷᱚᱸᱡᱽ ᱠᱷᱚᱱ ᱯᱩᱨᱟᱹ ᱜᱚᱲᱚ ᱠᱤᱱ ᱧᱟᱢᱮᱜᱼᱟ ᱟᱨ ᱟᱹᱠᱤᱱᱟᱜ ᱯᱟᱴᱷᱮ ᱛᱟᱹᱦᱩ ᱠᱮ ᱛᱟᱹᱦᱩ ᱠᱤᱱ ᱠᱮᱴᱮᱡ ᱤᱫᱤᱭᱮᱜᱼᱟ᱾ ᱥᱟᱶᱛᱮ ᱵᱟᱵᱚᱱᱦᱟᱹᱴᱤ ᱨᱮ ᱡᱚᱛᱚ ᱡᱟᱦᱟᱸ ᱛᱤᱱᱟᱹᱜ ᱟᱵᱚ ᱥᱟᱱᱛᱟᱲᱤ ᱜᱟᱶᱛᱟ ᱢᱮᱱᱟᱜ ᱠᱚᱣᱟ, ᱩᱱᱠᱩ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱠᱤᱱ ᱧᱟᱢ ᱟᱠᱟᱫᱼᱟ᱾ ᱥᱟᱶᱛᱮ ᱚᱱᱠᱟᱜᱮ ᱵᱚᱦᱚᱲᱫᱟ ᱠᱷᱚᱱ ᱦᱚᱸ, ᱨᱟᱭᱨᱚᱝᱯᱩᱨ ᱠᱷᱚᱱ ᱦᱚᱸ, ᱰᱟᱹᱞᱤᱢᱟ ᱠᱷᱚᱱ, ᱦᱮᱸ ᱪᱮ, ᱵᱤᱡᱮᱛᱟᱲᱟ, ᱵᱤᱥᱳᱭ, ᱱᱚᱣᱟ ᱠᱚᱨᱮ ᱠᱷᱚᱱ ᱟᱹᱰᱤ ᱟᱹᱰᱤ ᱟᱹᱠᱤᱱ ᱜᱚᱲᱚ ᱠᱤᱱ ᱧᱟᱢᱮᱜᱼᱟ, ᱦᱚᱲ ᱯᱷᱩᱞ ᱥᱚᱢᱚᱨᱛᱷᱚᱱ ᱠᱚ ᱮᱢᱟ ᱠᱤᱱ ᱠᱟᱱᱟ ᱟᱨ ᱟᱵᱚ ᱦᱚᱸ ᱚᱱᱟ ᱜᱮᱵᱚ ᱪᱟᱦᱟᱣᱮᱜᱼᱟ᱾ ᱛᱚ ᱟᱹᱠᱤᱱ ᱡᱮᱢᱚᱱ ᱱᱤᱛᱚᱜ ᱮᱠᱷᱮᱱ ᱛᱮᱠᱤᱱ ᱥᱮᱱᱚᱜ ᱠᱟᱱᱟ, ᱢᱮᱱᱠᱷᱟᱱ ᱫᱚ ᱨᱩᱣᱟᱹᱲ ᱡᱚᱦᱚᱜ ᱫᱚ ᱡᱟᱦᱟᱸ ᱞᱮᱠᱟ ᱢᱚᱭᱩᱨᱵᱷᱚᱸᱡᱽ ᱢᱤᱫᱴᱟᱝ ᱨᱟᱡᱽᱡᱚ ᱥᱟᱵ ᱟᱛᱮ ᱠᱤᱱ ᱦᱤᱡᱩᱜᱼᱟ ᱢᱮᱱᱛᱮ ᱟᱵᱚ ᱥᱟᱱᱟᱢ ᱠᱚᱣᱟᱜ ᱟᱸᱥ ᱛᱟᱦᱮᱱ ᱠᱟᱱᱟ᱾ ᱟᱨ ᱟᱯᱮ ᱥᱟᱱᱟᱢ ᱠᱚᱦᱚᱸ ᱛᱟᱵᱚ ᱡᱩᱫᱤ ᱡᱟᱦᱟᱸᱭ ᱠᱚ ᱫᱤᱥᱚᱢ ᱵᱟᱨᱦᱮ ᱠᱚᱨᱮ ᱦᱮᱱᱟᱜ ᱵᱚᱱᱟ, ᱡᱟᱦᱟᱸᱭ ᱡᱟᱦᱟᱸ ᱨᱮ ᱦᱮᱱᱟᱜ ᱵᱚᱱᱟ, ᱡᱟᱦᱟᱸ ᱞᱮᱠᱟᱛᱮ ᱦᱚᱲᱢᱚ ᱫᱟᱲᱮ ᱵᱟᱝ ᱠᱟᱛᱮ ᱨᱮᱦᱚᱸ ᱡᱟᱦᱟᱸ ᱯᱨᱚᱥᱮᱥ ᱛᱮ ᱨᱮᱦᱚᱸ ᱟᱹᱠᱤᱱ ᱵᱚ ᱜᱚᱲᱚ ᱟᱹᱠᱤᱱᱟ ᱟᱨ ᱟᱹᱠᱤᱱ ᱵᱚ ᱛᱷᱩᱢ ᱟᱹᱠᱤᱱᱟ, ᱡᱮᱢᱚᱱ ᱡᱟᱦᱟᱸ ᱞᱮᱠᱟ ᱢᱮᱲᱦᱮᱫ ᱛᱤ ᱢᱮᱲᱦᱮᱫ ᱡᱟᱸᱜᱟ ᱠᱤᱱ ᱥᱮᱱᱚᱜ ᱠᱟᱱᱟ, ᱚᱱᱠᱟ ᱜᱮ ᱢᱮᱲᱦᱮᱫ ᱛᱤ ᱢᱮᱲᱦᱮᱫ ᱡᱟᱸᱜᱟ ᱠᱤᱱ ᱦᱮᱡ ᱨᱩᱣᱟᱹᱲᱚᱜᱼᱟ ᱢᱮᱱᱛᱮ ᱟᱵᱚ ᱥᱟᱱᱟᱢ ᱠᱚᱣᱟᱜ ᱦᱚᱸ ᱟᱹᱠᱤᱱ ᱞᱟᱹᱜᱤᱫ ᱛᱮ ᱛᱷᱩᱢ ᱛᱟᱦᱮᱱᱟ᱾ ᱥᱟᱶᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱦᱚᱸ ᱱᱮᱦᱚᱨ ᱛᱟᱦᱮᱱᱟ᱾ ᱢᱟ ᱛᱚᱵᱮ ᱥᱟᱱᱟᱢ ᱠᱚ ᱡᱚᱦᱟᱨ᱾ ᱱᱤᱛᱚᱜ ᱟᱵᱚ ᱠᱚ ᱛᱩᱞᱩᱡ ᱨᱮ ᱢᱟᱥᱟ ᱟᱨᱢᱤ ᱨᱮᱱ ᱯᱨᱮᱥᱤᱰᱮᱱᱴ ᱦᱮᱱᱟᱜ ᱟᱠᱟᱫ ᱠᱤᱱᱟ ᱥᱩᱠᱞᱟᱞ ᱢᱟᱨᱰᱤ ᱜᱚᱢᱠᱮ ᱛᱤᱠᱤᱱ, ᱟᱹᱠᱤᱱ ᱥᱟᱞᱟᱜ ᱵᱟᱹᱲᱛᱤ ᱵᱚ ᱜᱟᱯᱟᱞ ᱢᱟᱨᱟᱣᱟ᱾ ᱫᱟᱫᱟ ᱡᱚᱦᱟᱨ ᱜᱮ᱾ ᱦᱚᱸ, ᱡᱚᱦᱟᱨ ᱜᱮ᱾ ᱥᱟᱹᱜᱟᱹᱭ ᱥᱟᱱᱛᱟᱲᱤ ᱢᱤᱰᱤᱭᱟ ᱨᱮ ᱟᱵᱮᱱᱟᱜ ᱟᱹᱰᱤ ᱟᱹᱰᱤ ᱥᱟᱹᱜᱩᱱ ᱫᱟᱨᱟᱢ᱾ ᱦᱚᱸ, ᱟᱹᱰᱤ ᱟᱹᱰᱤ ᱥᱟᱨᱦᱟᱣ᱾ ᱫᱟᱫᱟ, ᱛᱮᱦᱮᱧ ᱥᱟᱞᱟᱜ ᱱᱚᱜᱼᱚᱭ ᱱᱟᱦᱟᱜ ᱢᱤᱫ ᱦᱟᱴ ᱦᱩᱭ ᱜᱚᱫᱚᱜ ᱠᱟᱱᱟ᱾ ᱟᱵᱚ ᱱᱟᱦᱟᱜ ᱡᱟᱦᱟᱸ ᱢᱤᱫᱴᱟᱝ ᱟᱱᱫᱳᱞᱚᱱ ᱱᱤᱛᱚᱜ ᱢᱟᱱᱮ ᱛᱤᱵᱨᱚ ᱵᱮᱜᱚᱛᱮ ᱥᱮᱱᱚᱜ ᱠᱟᱱᱟ ᱱᱟᱦᱟᱜ, ᱡᱟᱦᱟᱸ ᱞᱮᱠᱟ ᱢᱟᱱᱮ ᱟᱸᱡᱚᱢᱚᱜ ᱠᱟᱱᱟ, ᱵᱟᱹᱭ ᱵᱟᱹᱭᱛᱮ ᱥᱚᱢᱚᱨᱛᱷᱚᱱ ᱦᱚᱸ ᱰᱷᱮᱨ ᱤᱫᱤᱜ ᱠᱟᱱᱟ᱾ ᱟᱫᱚ ᱱᱚᱣᱟ ᱠᱚ ᱤᱫᱤ ᱠᱟᱛᱮ ᱪᱮᱫ ᱵᱮᱱ ᱢᱮᱱᱟ? ᱥᱚᱢᱚᱨᱛᱷᱚᱱ ᱥᱟᱱᱟᱢ ᱦᱚᱲᱟᱜ ᱞᱟᱹᱠᱛᱤ ᱠᱟᱱ ᱜᱮᱭᱟ᱾ ᱪᱮᱫᱟᱜ ᱥᱮ ᱵᱷᱚᱸᱡᱽ ᱫᱤᱥᱚᱢ, ᱵᱷᱚᱸᱡᱽ ᱨᱟᱡᱽᱡᱚ ᱫᱚ ᱟᱵᱚᱣᱟᱜ ᱢᱤᱫᱴᱟᱝ ᱟᱹᱫᱤᱵᱟᱹᱥᱤ ᱦᱚᱲᱟᱜ ᱨᱟᱡᱽᱡᱚ ᱠᱟᱱ ᱜᱮ ᱛᱟᱦᱮᱸᱫ᱾ ᱧᱮᱞ ᱵᱤᱱ, ᱟᱵᱚᱣᱟᱜ ᱡᱮᱛᱮ ᱵᱮᱲᱮ 1949 1 ᱡᱟᱱᱩᱣᱟᱨᱤ ᱠᱚ ᱢᱮᱥᱟ ᱠᱮᱜᱼᱟ, ᱚᱱᱟ ᱢᱟᱲᱟᱝ ᱫᱚ ᱨᱟᱡᱽᱡᱚ ᱛᱟᱦᱮᱸ ᱠᱟᱱ ᱛᱟᱵᱚᱱᱟ᱾ ᱟᱨ ᱱᱚᱰᱮᱱ ᱠᱚ ᱟᱹᱫᱤᱵᱟᱹᱥᱤ ᱫᱚ ᱢᱚᱭᱩᱨᱵᱷᱚᱸᱡᱽ ᱨᱮᱫᱚ ᱠᱮᱵᱚᱞ 26 ᱞᱚᱠᱷᱚ ᱠᱷᱚᱱᱟᱜ 19 ᱞᱚᱠᱷᱚ ᱨᱮ 20, 21 ᱞᱚᱠᱷᱚ ᱫᱚ ᱟᱵᱚᱨᱮᱱ ᱦᱚᱲ ᱠᱚ ᱛᱟᱦᱮᱸ ᱠᱟᱱᱟ᱾ ᱛᱟᱦᱚᱞᱮ ᱧᱮᱞ ᱵᱤᱱ, ᱱᱚᱣᱟ ᱫᱚ ᱟᱵᱚᱣᱟᱜ ᱢᱤᱫᱴᱟᱝ ᱟᱹᱫᱤᱵᱟᱹᱥᱤ ᱦᱚᱲ ᱠᱚᱣᱟᱜ ᱜᱮ ᱨᱟᱡᱽ ᱠᱟᱱ ᱛᱟᱦᱮᱸᱫ᱾ ᱟᱨ ᱱᱚᱣᱟ ᱮᱲᱮ ᱠᱟᱛᱮ ᱥᱮ ᱮᱯᱲᱮ ᱟᱛᱮ ᱠᱚ ᱤᱫᱤ ᱟᱠᱟᱫ ᱛᱟᱵᱚᱱᱟ᱾ ᱟᱨ ᱱᱤᱛᱚᱜ ᱥᱚᱢᱚᱭ ᱥᱮᱴᱮᱨ ᱟᱠᱟᱱᱟ ᱚᱱᱟ ᱨᱟᱡᱽᱡᱚ ᱟᱹᱜᱩ ᱞᱟᱹᱜᱤᱫ᱾ ᱧᱮᱞ ᱵᱤᱱ, ᱟᱵᱚ ᱡᱟᱦᱟᱸ ᱛᱤᱥ ᱠᱷᱚᱱᱟᱜ ᱳᱰᱤᱥᱟ ᱨᱮ ᱢᱮᱥᱟᱭᱮᱱᱟ, ᱤᱱ ᱦᱤᱞᱳᱜ ᱠᱷᱚᱱᱟᱜ ᱟᱵᱚ ᱱᱚᱣᱟ ᱯᱩᱨᱟᱹ ᱧᱩᱛᱟᱹᱛ ᱫᱤᱱ ᱜᱮᱵᱚᱱ ᱧᱮᱞᱮᱜᱼᱟ᱾ ᱡᱚᱛᱚᱣᱟᱜ ᱨᱮ ᱚᱵᱚᱦᱮᱲᱟ ᱠᱟᱛᱮ ᱢᱮᱱᱟᱜ ᱵᱚᱱᱟ᱾ ᱥᱤᱠᱠᱷᱟ ᱨᱮ, ᱥᱟᱥᱛᱷᱚ ᱨᱮ, ᱨᱳᱡᱽᱜᱟᱨ ᱨᱮ, ᱜᱚᱢᱱᱟ ᱜᱚᱢᱚᱱ ᱨᱮ, ᱟᱨ ᱯᱟᱱᱤᱭᱚ ᱡᱳᱡᱚᱱᱟ ᱨᱮ, ᱵᱤᱡᱩᱞᱤ ᱡᱳᱡᱚᱱᱟ ᱨᱮ, ᱢᱟᱱᱮ ᱮᱵᱷᱨᱤ ᱥᱮᱠᱴᱚᱨ ᱨᱮ ᱟᱵᱚ ᱚᱵᱚᱦᱮᱲᱟ ᱠᱟᱛᱮ ᱢᱮᱱᱟᱜ ᱵᱚᱱᱟ᱾ ᱱᱤᱛ ᱦᱚᱸ ᱵᱟᱹᱨᱯᱟᱫᱟ ᱠᱷᱚᱱᱟᱜ ᱨᱮᱞ ᱜᱟᱹᱰᱤ ᱛᱮ ᱨᱟᱭᱨᱚᱝᱯᱩᱨ ᱵᱟᱵᱤᱱ ᱦᱤᱡᱩᱜᱼᱟ, ᱵᱟᱵᱤᱱ ᱦᱮᱡ ᱫᱟᱲᱮᱭᱟᱜᱼᱟ᱾ ᱛᱚ ᱤᱱᱟᱹ ᱮᱴᱠᱮᱴᱚᱬᱮ ᱵᱚᱱ ᱛᱤᱱᱟᱹᱜ ᱫᱤᱱ ᱟᱨ ᱵᱚᱱ ᱥᱟᱦᱟᱣᱟ? ᱟᱨ ᱱᱚᱣᱟ ᱢᱤᱫᱴᱟᱝ ᱛᱟᱠ ᱠᱟᱱᱟ, ᱟᱵᱚᱭᱤᱡ ᱨᱟᱥᱴᱨᱚᱯᱚᱛᱤ, ᱱᱤᱛᱚᱜ ᱫᱤᱥᱚᱢ ᱨᱤᱱᱤᱡ ᱨᱟᱥᱴᱨᱚᱯᱚᱛᱤ ᱟᱵᱚ ᱱᱚᱣᱟ ᱢᱚᱭᱩᱨᱵᱷᱚᱸᱡᱽ ᱠᱷᱚᱱᱟᱜ ᱠᱤᱱ ᱥᱮᱱ ᱟᱠᱟᱱᱟ᱾ ᱩᱱᱠᱤᱱ ᱡᱩᱫᱤ ᱠᱤᱱ ᱩᱭᱦᱟᱹᱨ ᱛᱤᱭᱳᱜᱟ, ᱛᱚᱵᱮ ᱱᱚᱜᱼᱚᱭ ᱡᱮ ᱵᱷᱚᱸᱡᱽ ᱵᱤᱨ ᱥᱩᱱᱟᱹᱨᱟᱢ ᱥᱚᱨᱮᱱ ᱛᱟᱹᱠᱤᱱ ᱱᱚᱣᱟ ᱫᱩᱜ ᱫᱚᱦᱚ ᱞᱟᱹᱜᱤᱫ ᱠᱤᱱ ᱟᱱᱫᱳᱞᱚᱱ ᱞᱮᱫᱼᱟ, ᱚᱱᱟ ᱥᱟᱶᱛᱮ ᱜᱩᱸᱰᱩᱨᱤᱭᱟᱹ ᱨᱮ 1949 ᱯᱷᱮᱵᱽᱨᱩᱣᱟᱨᱤ 6 ᱛᱟᱹᱨᱤᱠᱷ ᱨᱮᱠᱚ ᱥᱚᱦᱤᱫ ᱟᱠᱟᱱᱟ ᱱᱚᱣᱟ ᱢᱚᱭᱩᱨᱵᱷᱚᱸᱡᱽ ᱨᱟᱡᱽᱡᱚ ᱫᱩᱜ ᱫᱚᱦᱚᱭ ᱞᱟᱹᱜᱤᱫ᱾ ᱛᱚ ᱩᱱᱠᱩᱣᱟᱜ ᱠᱩᱠᱢᱩ ᱪᱮᱫ ᱞᱮᱠᱟᱨᱮ ᱯᱩᱨᱚᱱᱚᱜᱼᱟ, ᱟᱞᱮ ᱠᱚᱣᱟᱜ ᱠᱩᱨᱩᱢᱩᱴᱩ ᱪᱮᱫ ᱞᱮᱠᱟᱨᱮ ᱯᱩᱨᱚᱱᱚᱜᱼᱟ, ᱚᱱᱠᱟ ᱚᱱᱟ ᱡᱩᱫᱤ ᱠᱤᱱ ᱩᱭᱦᱟᱹᱨ ᱛᱤᱭᱳᱜᱟ, ᱛᱟᱦᱚᱞᱮ ᱟᱵᱚ ᱱᱤᱦᱟᱹᱛᱤ ᱢᱚᱭᱩᱨᱵᱷᱚᱸᱡᱽ ᱟᱨ ᱫᱚᱥᱨᱟ ᱨᱟᱡᱽᱡᱚ ᱠᱚᱠᱤᱱ ᱮᱢ ᱨᱩᱣᱟᱹᱲ ᱫᱟᱲᱮᱭᱟᱵᱚᱱᱟ᱾ ᱫᱟᱫᱟ, ᱟᱹᱰᱤ ᱟᱹᱰᱤ ᱥᱟᱨᱦᱟᱣ᱾ ᱢᱮᱱᱠᱷᱟᱱ ᱫᱚ ᱱᱤᱛᱚᱜ ᱵᱷᱳᱨ ᱛᱮ ᱱᱟᱦᱟᱜ ᱟᱵᱚᱣᱟᱜ 74 ᱤᱭᱟᱨᱥ ᱱᱟᱦᱟᱜ ᱦᱩᱭ ᱜᱚᱫ ᱟᱠᱟᱱᱟ ᱡᱮ ᱟᱵᱚ ᱳᱰᱤᱥᱟ ᱨᱮ ᱢᱮᱥᱟ ᱠᱟᱛᱮ ᱱᱟᱦᱟᱜ, ᱢᱚᱭᱩᱨᱵᱷᱚᱸᱡᱽ ᱢᱮᱥᱟ ᱠᱟᱛᱮ, ᱦᱮᱸ ᱪᱮ? ᱛᱚ ᱦᱮᱸ, ᱦᱮᱸ, ᱦᱮᱸ᱾ ᱱᱤᱛᱚᱜ ᱫᱷᱟᱹᱵᱤᱡ ᱛᱮ ᱡᱟᱦᱟᱸ ᱞᱮᱠᱟ ᱱᱤᱛᱚᱜ ᱢᱟᱥᱟ ᱟᱨᱢᱤ ᱠᱩᱨᱩᱢᱩᱴᱩᱭᱮᱫᱟᱭ, ᱛᱚ ᱱᱚᱣᱟ ᱢᱟᱥᱟ ᱟᱨᱢᱤ ᱥᱟᱞᱟᱜ ᱟᱨ ᱚᱠᱚᱭ ᱥᱚᱝᱜᱚᱴᱷᱚᱱ ᱠᱚ ᱚᱱᱠᱟ ᱜᱚᱲᱚ ᱨᱮ ᱱᱤᱛᱚᱜ ᱦᱟᱹᱵᱤᱡ ᱛᱮ ᱦᱮᱱᱟᱜ ᱠᱚᱣᱟ ᱥᱮ ᱟᱹᱣᱨᱤ ᱠᱟᱱᱟ? ᱛᱚ ᱟᱹᱞᱤᱧ ᱢᱟᱥᱟ ᱟᱨᱢᱤ ᱥᱚᱝᱜᱚᱴᱷᱚᱱ ᱨᱤᱱᱤᱡ ᱢᱤᱫᱴᱟᱝ ᱤᱭᱟᱹ ᱠᱟᱱᱟᱞᱤᱧ, ᱯᱨᱮᱥᱤᱰᱮᱱᱴ ᱠᱟᱱᱟᱞᱤᱧ, ᱚᱱᱟ ᱫᱚ ᱴᱷᱤᱠ ᱜᱮᱭᱟ, ᱠᱤᱱᱛᱩ ᱱᱤᱛᱚᱜ ᱫᱚ ᱢᱚᱭᱩᱨᱵᱷᱚᱸᱡᱽ ᱨᱤᱱᱤᱡ ᱢᱤᱫᱴᱟᱝ ᱦᱚᱯᱚᱱ ᱠᱟᱱᱟᱞᱤᱧ, ᱵᱟᱝ ᱫᱚ ᱵᱚᱭᱦᱟ ᱠᱟᱱᱟᱞᱤᱧ ᱢᱮᱱᱛᱮ ᱡᱷᱚᱛᱚ ᱥᱟᱱᱟᱢ ᱵᱷᱟᱹᱵᱤ ᱫᱚᱨᱠᱟᱨ᱾ ᱦᱳᱭ᱾ ᱟᱨ ᱢᱚᱭᱩᱨᱵᱷᱚᱸᱡᱽ ᱨᱤᱱᱤᱡ ᱥᱟᱱᱟᱢ ᱦᱚᱲᱟᱜ ᱥᱣᱟᱨᱛᱷᱚ ᱤᱫᱤ ᱠᱟᱛᱮ ᱪᱟᱞᱟᱣ ᱦᱩᱭᱩᱜ ᱠᱟᱱᱟ᱾ ᱪᱮᱫᱟᱜ ᱥᱮ ᱱᱤᱛᱚᱜ ᱫᱚ ᱡᱟᱦᱟᱸᱭ ᱡᱟᱦᱟᱸ ᱥᱚᱝᱜᱚᱴᱷᱚᱱ ᱨᱮᱜᱮ ᱛᱟᱦᱮᱱ, ᱡᱟᱦᱟᱸᱭ ᱡᱟᱦᱟᱸᱭ ᱯᱟᱨᱴᱤ ᱨᱮᱜᱮ ᱛᱟᱦᱮᱱ, ᱢᱟᱱᱮ ᱱᱚᱣᱟ ᱥᱟᱱᱟᱢ ᱦᱚᱲᱟᱜ ᱢᱟᱱᱮ ᱦᱚᱠ ᱠᱟᱱᱟ, ᱟᱨ ᱥᱟᱱᱟᱢ ᱦᱚᱲᱟᱜ ᱟᱹᱭᱫᱟᱹᱨᱤ ᱠᱟᱱᱟ᱾ ᱱᱚᱣᱟ ᱡᱚᱛᱚ ᱦᱚᱲᱟᱜ ᱢᱟᱱᱮ ᱢᱤᱫᱴᱟᱝ ᱦᱚᱠ ᱨᱮᱫᱚ ᱡᱚᱛᱚ ᱦᱚᱲᱟᱜ ᱥᱚᱢᱚᱨᱛᱷᱚᱱ ᱞᱟᱹᱠᱛᱤᱜ ᱠᱟᱱᱟ᱾ ᱱᱚᱜᱼᱚᱭ ᱱᱚᱝᱠᱟ ᱟᱵᱚ ᱵᱟᱢᱚᱱ ᱜᱷᱟᱹᱴᱤ ᱨᱮ ᱱᱟᱦᱟᱜ ᱯᱩᱨᱟᱹ ᱡᱚᱛᱚ ᱫᱚᱲᱚ ᱢᱮᱥᱟ ᱠᱟᱛᱮ ᱟᱵᱚᱣᱟᱜ ᱥᱟᱢᱩᱦᱤᱠ ᱫᱟᱹᱵᱤ ᱠᱟᱱᱟ ᱢᱮᱱᱛᱮ ᱥᱚᱢᱚᱨᱛᱷᱚᱱ ᱡᱟᱱᱟᱣ ᱠᱟᱛᱮ ᱠᱚ ᱵᱤᱫᱟᱹᱭ ᱟᱠᱟᱫ ᱞᱤᱧᱟ ᱱᱚᱣᱟ ᱫᱟᱲᱤᱢᱟ ᱨᱮ, ᱵᱚᱦᱚᱲᱫᱟ ᱨᱮ, ᱨᱟᱭᱨᱚᱝᱯᱩᱨ ᱨᱮ, ᱟᱨ ᱱᱚᱣᱟ ᱵᱤᱡᱮᱛᱟᱲᱟ, ᱵᱤᱥᱚᱭ ᱵᱟᱝᱠᱤ ᱨᱮ, ᱱᱚᱣᱟ ᱠᱚᱨᱮ ᱯᱩᱨᱟᱹ ᱟᱵᱚ ᱡᱷᱚᱛᱚ ᱫᱚᱲᱚ ᱢᱚᱛᱚ ᱱᱤᱨᱵᱤᱥᱮᱥᱮ ᱥᱟᱱᱟᱢ ᱦᱚᱲ ᱠᱚ ᱥᱚᱢᱚᱨᱛᱷᱚᱱ ᱟᱠᱟᱫ᱾ ᱟᱨ ᱚᱸᱰᱮ ᱵᱤᱫᱟᱹᱭ, ᱢᱟᱱᱮ ᱫᱟᱨᱟᱢ ᱫᱟᱜ ᱠᱟᱛᱮ ᱵᱤᱫᱟᱹᱭ ᱠᱚ ᱮᱢ ᱟᱠᱟᱫ ᱡᱮ ᱱᱤᱦᱟᱹᱛ ᱜᱮ ᱟᱵᱚᱣᱟᱜ ᱱᱚᱣᱟ ᱨᱟᱡᱽᱡᱚ ᱦᱩᱭᱩᱜ ᱢᱟ, ᱱᱚᱰᱮ ᱠᱷᱟᱱ ᱛᱚᱵᱮᱱᱟ ᱡᱷᱚᱛᱚ ᱦᱚᱲᱟᱜ ᱵᱤᱠᱟᱥ ᱦᱩᱭᱩᱜᱼᱟ, ᱡᱷᱚᱛᱚ ᱦᱚᱲᱟᱜ ᱩᱱᱱᱚᱛᱤ ᱦᱩᱭᱩᱜᱼᱟ, ᱟᱜᱟᱢ ᱯᱤᱲᱦᱤᱭᱟᱜ ᱵᱷᱚᱵᱤᱥᱥᱚᱛ ᱩᱡᱽᱡᱚᱞᱢᱚᱭ ᱦᱩᱭᱩᱜᱼᱟ᱾ ᱦᱳᱭ, ᱟᱹᱰᱤ ᱟᱹᱰᱤ ᱥᱟᱨᱦᱟᱣ᱾ ᱢᱮᱱᱠᱷᱟᱱ ᱫᱟᱫᱟ, ᱮᱱᱦᱚᱸ ᱱᱤᱛᱚᱜ ᱦᱟᱹᱵᱤᱡ ᱛᱮ ᱢᱚᱭᱩᱨᱵᱷᱚᱸᱡᱽ ᱨᱮᱱ ᱛᱤᱱᱟᱹᱝ ᱯᱟᱨᱥᱮᱱᱴ ᱜᱟᱱ ᱱᱟᱦᱟᱜ ᱦᱚᱲ ᱠᱚ ᱟᱹᱵᱤᱱ ᱥᱟᱞᱟᱜ ᱨᱮ, ᱢᱟᱱᱮ ᱛᱤᱱᱟᱹᱜ ᱯᱟᱨᱥᱮᱱᱴ ᱜᱟᱱ ᱱᱟᱦᱟᱜ ᱠᱚ ᱥᱚᱢᱚᱨᱛᱷᱚᱱᱮᱫ ᱵᱤᱱᱟ ᱟᱹᱵᱤᱱᱟᱜ ᱟᱱᱫᱟᱡᱽ ᱟᱠᱚᱲᱚᱱ ᱛᱮ? ᱱᱤᱛᱚᱜ ᱫᱚ ᱥᱟᱱᱟᱢ ᱢᱚᱭᱩᱨᱵᱷᱚᱸᱡᱽ ᱦᱚᱲ ᱠᱚ ᱥᱚᱢᱚᱨᱛᱷᱚᱱᱮᱜᱼᱟ᱾ ᱧᱮᱞ ᱵᱤᱱ, ᱡᱟᱦᱟᱸᱭ ᱢᱚᱭᱩᱨᱵᱷᱚᱸᱡᱽ ᱫᱤᱥᱚᱢ ᱨᱮ ᱡᱟᱱᱟᱢᱮ ᱤᱫᱤ ᱟᱠᱟᱫᱼᱟ, ᱡᱟᱦᱟᱸᱭ ᱢᱚᱭᱩᱨᱵᱷᱚᱸᱡᱽ ᱨᱮᱱᱟᱜ ᱟᱜᱟᱢ ᱟᱨ ᱱᱟᱜᱟᱢᱮ ᱵᱟᱰᱟᱭᱟ, ᱩᱱᱤ ᱫᱚ ᱱᱤᱦᱟᱹᱛ ᱢᱚᱭᱩᱨᱵᱷᱚᱸᱡᱽ ᱨᱟᱡᱽᱡᱚ ᱥᱚᱢᱚᱨᱛᱷᱚᱱ ᱢᱮᱱᱟᱭᱟ᱾ ᱟᱨ ᱥᱚᱢᱚᱨᱛᱷᱚᱱ, ᱥᱟᱱᱟᱢ ᱦᱚᱲᱟᱜ ᱥᱚᱢᱚᱨᱛᱷᱚᱱ ᱧᱟᱢᱚᱜ ᱠᱟᱱᱟ ᱟᱨ ᱡᱚᱛᱚ ᱦᱚᱲ ᱜᱮᱠᱚ ᱥᱚᱢᱚᱨᱛᱷᱚᱱᱮᱜᱼᱟ᱾ ᱟᱨ ᱚᱱᱟᱜᱮ ᱟᱹᱞᱤᱧᱟᱜ ᱢᱮᱱ, ᱟᱨ ᱱᱩᱠᱩᱣᱟᱜ ᱟᱥᱤᱥ ᱛᱷᱩᱢ ᱛᱟᱦᱮᱱ ᱢᱟ ᱟᱵᱚ ᱢᱚᱭᱩᱨᱵᱷᱚᱸᱡᱽ ᱦᱚᱲ ᱟᱨᱦᱚᱸ ᱛᱟᱹᱦᱩ ᱡᱳᱨ ᱚᱱᱟ, ᱱᱚᱣᱟ ᱟᱞᱮ ᱛᱤᱱᱟᱹᱜ ᱫᱤᱱ ᱞᱮ ᱛᱟᱲᱟᱢᱟ, ᱤᱱᱟᱹᱜ ᱫᱤᱱ ᱚᱱᱟ ᱟᱹᱛᱩ ᱫᱤᱥᱚᱢ ᱨᱮ ᱡᱷᱚᱛᱚ ᱟᱹᱛᱩ ᱟᱹᱛᱩ ᱨᱮ ᱥᱚᱵᱷᱟ ᱥᱚᱢᱤᱛᱤ ᱵᱮᱱᱟᱣ ᱢᱟ, ᱪᱤᱨᱜᱟᱹᱞ ᱵᱟᱠᱷᱨᱟ, ᱪᱮᱸᱜᱷᱟ ᱵᱟᱠᱷᱨᱟ, ᱟᱨ ᱜᱚᱴᱟ ᱟᱵᱚ ᱡᱟᱦᱮᱨ ᱜᱟᱲ ᱨᱮ ᱵᱚᱸᱜᱟ ᱵᱩᱨᱩᱭ ᱢᱟ, ᱡᱮᱢᱛᱤ ᱟᱵᱚᱣᱟᱜ ᱯᱚᱱᱚᱛ, ᱟᱵᱚᱣᱟᱜ ᱢᱚᱭᱩᱨᱵᱷᱚᱸᱡᱽ ᱨᱟᱡᱽᱡᱚ ᱫᱩᱥᱨᱟᱹ ᱵᱚᱱ ᱧᱟᱢ ᱨᱩᱣᱟᱹᱲ ᱩᱛᱟᱹᱨ ᱢᱟ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱫᱟᱫᱟ, ᱱᱚᱣᱟ ᱠᱟᱛᱷᱟ ᱢᱮᱱ ᱥᱟᱱᱟ ᱞᱤᱧᱟ, ᱱᱤᱛᱚᱜ ᱡᱟᱦᱟᱸ ᱛᱤᱱᱟᱹᱜ ᱱᱟᱦᱟᱜ ᱢᱚᱭᱩᱨᱵᱷᱚᱸᱡᱽ ᱨᱮ ᱱᱤᱛᱚᱜ ᱦᱮᱱᱟᱜ ᱟᱠᱟᱫ ᱠᱚᱣᱟ, ᱢᱮᱱᱠᱷᱟᱱ ᱢᱚᱭᱩᱨᱵᱷᱚᱸᱡᱽ ᱠᱷᱚᱱ ᱟᱹᱰᱤᱜᱟᱱ ᱥᱟᱱᱛᱟᱲ ᱢᱟᱱᱮ ᱫᱚ ᱵᱟᱦᱨᱮ ᱫᱤᱥᱚᱢ ᱠᱚᱦᱚᱸ, ᱮᱴᱟᱜ ᱡᱮᱞᱟ ᱠᱚᱦᱚᱸ ᱥᱮᱱᱟᱛᱮ ᱚᱱᱟ ᱠᱚᱨᱮ ᱦᱚᱸ ᱦᱮᱱᱟᱜ ᱟᱠᱟᱫ ᱠᱚᱣᱟ᱾ ᱛᱚ ᱩᱱᱠᱩ ᱠᱚᱴᱷᱮᱱ ᱟᱹᱵᱤᱱᱟᱜ ᱪᱮᱫ ᱜᱚᱲᱚ ᱥᱚᱦᱚᱫ ᱵᱤᱱ ᱧᱟᱢᱟ? ᱟᱹᱞᱤᱧᱟᱜ ᱜᱚᱲᱚ ᱥᱚᱦᱚᱫ ᱧᱮᱞ ᱵᱤᱱ, ᱟᱞᱮ ᱢᱟ ᱱᱟᱦᱟᱜ ᱢᱚᱬᱮ ᱦᱚᱲ ᱞᱮ ᱛᱟᱲᱟᱢ ᱟᱠᱟᱜᱼᱟ᱾ ᱛᱚ ᱦᱚᱨ ᱦᱚᱸ ᱥᱟᱺᱜᱤᱧ ᱜᱮᱭᱟ, ᱮᱱᱛᱮ ᱨᱮᱦᱚᱸ ᱛᱟᱲᱟᱢ ᱛᱮᱫᱚ ᱦᱩᱭᱩᱜ ᱜᱮᱭᱟ᱾ ᱟᱨ ᱛᱚᱱ ᱢᱚᱱ ᱫᱷᱚᱱ ᱡᱚᱛᱚ ᱡᱟᱦᱟᱸᱭ ᱡᱟᱦᱟᱸ ᱞᱮᱠᱟ ᱥᱚᱦᱚᱡᱳᱜᱽ ᱮᱢ ᱫᱟᱲᱮᱭᱟᱜᱼᱟ, ᱟᱵᱚ ᱠᱚ ᱮᱢᱟᱵᱚᱱ ᱠᱷᱟᱱ ᱟᱹᱰᱤ ᱱᱟᱯᱟᱭᱚᱜᱼᱟ᱾ ᱪᱮᱫᱟᱜ ᱥᱮ ᱟᱹᱞᱤᱧ ᱫᱚ ᱱᱟᱦᱟᱜ ᱵᱟᱹᱞᱤᱧ ᱠᱚᱭ ᱠᱚᱣᱟ, ᱱᱤᱡᱮ ᱛᱮᱜᱮ ᱦᱚᱲ ᱠᱚᱠᱚ ᱩᱭᱦᱟᱹᱨ ᱧᱟᱢ ᱢᱟ, ᱵᱟᱹᱵᱩ ᱛᱟᱠᱚ ᱠᱚ ᱪᱟᱞᱟᱜ ᱠᱟᱱᱟ ᱟᱵᱚᱣᱟᱜ ᱵᱷᱚᱸᱡᱽ ᱫᱤᱥᱚᱢ ᱟᱹᱜᱩ ᱨᱩᱣᱟᱹᱲ ᱞᱟᱹᱜᱤᱫ᱾ ᱛᱚ ᱟᱵᱚ ᱤᱱᱟᱹᱜ ᱠᱤᱥᱟᱹᱬ ᱚᱲᱟᱜ ᱨᱮᱱ ᱦᱚᱲ ᱦᱚᱸᱵᱚᱱ ᱵᱟᱝ ᱠᱟᱱᱟ᱾ ᱛᱚ ᱢᱤᱫᱴᱟᱝ ᱢᱚᱱᱮ ᱜᱮᱵᱚᱱ ᱠᱮᱴᱮᱡ ᱟᱠᱟᱫ, ᱡᱟᱦᱟᱸ ᱞᱮᱠᱟ ᱛᱮᱵᱚᱱ ᱛᱟᱲᱟᱢᱟ᱾ ᱟᱨ ᱛᱟᱲᱟᱢ ᱢᱟᱲᱟᱝ ᱨᱮᱫᱚ ᱟᱵᱚ ᱴᱷᱮᱱ 1 ᱴᱟᱠᱟ ᱦᱚᱸ ᱯᱩᱭᱥᱟᱹ ᱵᱟᱭ ᱛᱟᱦᱮᱸ ᱠᱟᱱᱟ᱾ ᱮᱱᱠᱷᱟᱱ ᱪᱟᱸᱫᱚ ᱵᱚᱸᱜᱟ ᱦᱟᱜ ᱟᱥᱤᱨᱵᱟᱫᱽ, ᱢᱟᱨᱟᱝ ᱵᱩᱨᱩ ᱡᱟᱦᱮᱨ ᱟᱭᱳᱣᱟᱜ ᱛᱷᱩᱢ ᱫᱟᱲᱮ ᱛᱮᱜᱮ ᱯᱟᱞᱮᱱ ᱱᱚᱣᱟ ᱵᱚᱱ ᱥᱚᱢᱵᱷᱚᱵ ᱟᱠᱟᱫ ᱛᱮᱦᱮᱧ ᱛᱟᱲᱟᱢ᱾ ᱟᱨ ᱵᱷᱚᱸᱡᱽ ᱵᱤᱨ ᱥᱩᱱᱟᱹᱨᱟᱢ ᱥᱚᱨᱮᱱ ᱛᱤᱠᱤᱱᱟᱜ ᱟᱨ ᱜᱩᱸᱰᱩᱨᱤᱭᱟᱹ ᱥᱚᱦᱤᱫ ᱟᱠᱟᱱ ᱥᱟᱱᱟᱢ ᱵᱤᱨ ᱠᱚᱣᱟᱜ ᱟᱥᱤᱥ ᱢᱮᱱᱟᱜᱼᱟ᱾ ᱤᱱᱟᱹ ᱡᱟᱦᱟᱸ ᱛᱤᱥ ᱠᱷᱚᱱᱟᱜ ᱛᱟᱲᱟᱢ ᱱᱟᱦᱟᱜ ᱞᱤᱧ ᱟᱨᱟᱢᱵᱚ ᱠᱮᱫ, ᱤᱱ ᱠᱷᱚᱱᱟᱜ ᱠᱤᱪᱷᱤ ᱠᱤᱪᱷᱤ ᱟᱵᱚ ᱱᱚᱣᱟ ᱟᱨᱛᱷᱤᱠ ᱠᱟᱹᱣᱰᱤ ᱥᱚᱦᱚᱡᱳᱜᱽ ᱧᱟᱢᱚᱜ ᱠᱟᱱ ᱛᱮ ᱱᱚᱣᱟ ᱛᱟᱲᱟᱢ ᱱᱟᱦᱟᱜ ᱞᱮ ᱟᱨᱟᱢᱵᱚ ᱟᱠᱟᱫᱼᱟ᱾ ᱴᱷᱤᱠ ᱜᱮᱭᱟ, ᱦᱳᱭ, ᱚᱱᱟᱜᱮ ᱫᱟᱫᱟ ᱟᱹᱞᱤᱧ ᱢᱮᱱ ᱥᱟᱱᱟ ᱞᱤᱧᱟ᱾ ᱛᱚ ᱚᱱᱠᱟᱱᱟᱜ ᱪᱮᱫ ᱥᱩᱵᱤᱫᱷᱟ ᱦᱮᱱᱟᱜᱼᱟ ᱠᱤ? ᱛᱮᱦᱮᱧ ᱟᱹᱞᱤᱧ ᱫᱷᱚᱨᱚ ᱵᱟᱹᱞᱤᱧ ᱥᱮᱱ ᱫᱟᱲᱮᱭᱟᱜᱼᱟ, ᱟᱹᱵᱤᱱ ᱥᱟᱞᱟᱜ ᱵᱟᱹᱞᱤᱧ ᱧᱟᱯᱟᱢ ᱫᱟᱲᱮᱭᱟᱜᱼᱟ, ᱛᱚ ᱚᱱᱠᱟᱱᱟᱜ ᱪᱮᱫ ᱥᱩᱵᱤᱫᱷᱟ ᱫᱣᱟᱨᱟ ᱛᱮ ᱟᱹᱵᱤᱱ ᱴᱷᱮᱱ ᱠᱤᱪᱷᱤ ᱜᱟᱱ ᱦᱳᱭᱛᱳ ᱠᱟᱹᱣᱰᱤ ᱜᱚᱲᱚ ᱞᱤᱧ ᱵᱷᱮᱡᱟ ᱫᱟᱲᱮᱭᱟᱵᱤᱱᱟ, ᱱᱚᱝᱠᱟᱱᱟᱜ ᱠᱚ ᱥᱩᱵᱤᱫᱷᱟ? ᱦᱳᱭ, ᱱᱚᱝᱠᱟᱱᱟᱜ ᱫᱚ ᱟᱵᱚᱣᱟᱜ ᱱᱚᱣᱟ ᱯᱷᱳᱱ ᱯᱮ ᱢᱮᱱᱟᱜᱼᱟ ᱱᱟᱦᱟᱜ᱾ ᱟᱨ ᱱᱚᱣᱟ ᱨᱮ ᱡᱟᱦᱟᱸᱭ ᱱᱟᱦᱟᱜ ᱥᱚᱦᱚᱡᱳᱜᱽ, ᱡᱟᱦᱟᱸᱭ ᱱᱟᱦᱟᱜ ᱟᱠᱚᱣᱟᱜ ᱤᱭᱟᱹ ᱢᱮᱱᱟᱜᱼᱟ, ᱟᱱᱛᱚᱨᱤᱠᱚᱛᱟ ᱢᱮᱱᱟᱜᱼᱟ ᱱᱚᱣᱟ ᱵᱷᱚᱸᱡᱽ ᱵᱤᱨ, ᱢᱟᱱᱮ ᱵᱷᱚᱸᱡᱽ ᱫᱤᱥᱚᱢ ᱟᱹᱜᱩ ᱨᱩᱣᱟᱹᱲ ᱞᱟᱹᱜᱤᱫ, ᱟᱨ ᱟᱹᱞᱤᱧ ᱥᱤᱫᱷᱟ ᱥᱚᱲᱚᱠ ᱠᱚ ᱢᱟᱹᱯᱥᱤ ᱠᱚ ᱥᱚᱦᱟᱭᱚᱛᱟ ᱠᱚ ᱮᱢ ᱫᱟᱲᱮᱭᱟᱞᱤᱧᱟ, ᱟᱹᱰᱤ ᱜᱟᱱ ᱠᱚ ᱮᱢᱟᱜ ᱞᱤᱧᱟ, ᱩᱱᱠᱩ ᱱᱟᱦᱟᱜ ᱥᱟᱨᱦᱟᱣ ᱞᱤᱧ ᱪᱟᱞ ᱟᱠᱚᱣᱟ᱾ ᱟᱨ ᱠᱤᱪᱷᱩ ᱠᱤᱪᱷᱩ ᱠᱚᱲᱟ ᱠᱚ ᱮᱢ ᱠᱮᱫ ᱜᱮᱭᱟ, ᱩᱱᱠᱩᱣᱟᱜ ᱱᱟᱦᱟᱜ ᱱᱤᱛᱚᱜ ᱯᱷᱮᱥᱵᱩᱠ ᱨᱤᱧ ᱟᱯᱰᱮᱴᱟ᱾ ᱡᱚᱛᱚ ᱦᱚᱲ ᱱᱚᱣᱟ ᱢᱚᱭᱩᱨᱵᱷᱚᱸᱡᱽ ᱨᱟᱡᱽᱡᱚ ᱫᱟᱹᱵᱤ ᱨᱮᱠᱚ ᱥᱚᱢᱚᱨᱛᱷᱚᱱ ᱟᱠᱟᱫᱼᱟ ᱟᱨ ᱟᱠᱚᱣᱟᱜ ᱡᱳᱜᱽᱫᱟᱱ ᱠᱚ ᱮᱢ ᱟᱠᱟᱫᱼᱟ᱾ ᱦᱳᱭ ᱫᱟᱫᱟ, ᱮᱱᱠᱷᱟᱱ ᱫᱚ ᱚᱱᱟ ᱯᱷᱳᱱ ᱯᱮ ᱱᱚᱢᱵᱚᱨ ᱠᱟᱹᱡ ᱵᱤᱱ ᱞᱟᱹᱭ ᱧᱚᱜᱟ, ᱤᱱᱟᱹ ᱫᱚ ᱟᱵᱚᱨᱮᱱ ᱧᱮᱧᱮᱞᱤᱭᱟᱹ ᱠᱚᱦᱚᱸ ᱡᱩᱫᱤ ᱚᱱᱠᱟ ᱛᱟᱠᱚ ᱨᱟᱹᱥᱠᱟᱹ ᱛᱟᱦᱮᱱᱟ, ᱮᱱᱠᱷᱟᱱ ᱟᱹᱵᱤᱱ ᱥᱟᱞᱟᱜ ᱰᱟᱭᱨᱮᱠᱴ ᱠᱚ ᱞᱮᱱᱫᱮᱱ ᱫᱟᱲᱮᱭᱟᱜᱼᱟ᱾ ᱟᱨ ᱱᱚᱣᱟ ᱟᱹᱞᱤᱧᱟᱜ ᱱᱚᱣᱟ ᱱᱚᱢᱵᱚᱨ ᱜᱮ ᱱᱟᱦᱟᱜ, 8917535896᱾ ᱱᱚᱣᱟ ᱱᱚᱢᱵᱚᱨ ᱜᱮ ᱱᱟᱦᱟᱜ ᱯᱷᱳᱱ ᱯᱮ ᱱᱚᱢᱵᱚᱨ ᱦᱚᱸ ᱢᱮᱱᱟᱜ ᱛᱟᱹᱞᱤᱧᱟ᱾ ᱡᱟᱦᱟᱸᱭ ᱱᱟᱦᱟᱜ ᱥᱚᱦᱚᱡᱳᱜᱽ, ᱫᱤᱥᱚᱢ ᱫᱚᱨᱚᱫᱤᱭᱟᱹ, ᱵᱷᱚᱸᱡᱽ ᱫᱤᱥᱚᱢ ᱫᱚᱨᱚᱫᱤᱭᱟᱹ ᱠᱚ ᱛᱟᱵᱚᱱ ᱢᱮᱱᱟᱜ ᱠᱚᱣᱟ, ᱟᱨ ᱱᱚᱝᱠᱟ ᱫᱚ ᱟᱵᱚ ᱫᱚ ᱚᱠᱚᱭ ᱦᱚᱸ ᱵᱟᱵᱚᱱ ᱠᱚᱭᱮᱫ ᱠᱚᱣᱟ᱾ ᱡᱟᱦᱟᱸᱭ ᱟᱵᱚ ᱟᱥᱤᱥ ᱛᱷᱩᱢ ᱟᱥᱤᱨᱵᱟᱫᱽ ᱮ ᱮᱢᱟ ᱵᱚᱱᱟ, ᱥᱚᱦᱚᱡᱳᱜᱽ ᱮᱢ ᱥᱟᱱᱟᱭᱟ, ᱩᱱᱠᱩ ᱟᱵᱚ ᱠᱚ ᱥᱟᱦᱟᱡᱽᱡᱚ ᱫᱟᱲᱮᱭᱟᱵᱚᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱫᱚ ᱢᱩᱪᱟᱹᱫ ᱨᱮ ᱱᱟᱦᱟᱜ ᱠᱷᱟᱴᱚ ᱢᱟᱪᱷᱟ ᱫᱷᱟᱨᱟ ᱢᱤᱫᱴᱟᱝ ᱠᱩᱠᱞᱤ ᱞᱤᱧ ᱫᱚᱦᱚᱭᱮᱫᱼᱟ᱾ ᱟᱫᱚ ᱱᱤᱛᱚᱜ ᱱᱟᱦᱟᱜ ᱢᱚᱭᱩᱨᱵᱷᱚᱸᱡᱽ ᱨᱮ ᱟᱹᱰᱤ ᱢᱟᱨᱟᱝ ᱢᱟᱨᱟᱝ ᱱᱮᱛᱟ ᱠᱚ ᱦᱮᱱᱟᱜ ᱠᱚᱣᱟ, ᱟᱹᱰᱤ ᱢᱟᱨᱟᱝ ᱢᱟᱨᱟᱝ, ᱢᱟᱱᱮ ᱟᱵᱚᱨᱮᱱ ᱢᱮᱱᱫᱚ ᱱᱟᱦᱟᱜ ᱨᱟᱥᱴᱨᱚᱯᱚᱛᱤ ᱦᱟᱹᱵᱤᱡ ᱠᱚ ᱥᱮᱴᱮᱨ ᱮᱱᱟ ᱠᱚ, ᱥᱟᱶᱛᱮ ᱟᱵᱚᱨᱮᱱ ᱮᱢᱮᱞᱮ, ᱮᱢᱯᱤ ᱠᱚᱢᱟ ᱟᱹᱰᱤ ᱟᱭᱢᱟ ᱜᱮ ᱢᱮᱱᱟᱜ ᱠᱚᱣᱟ᱾ ᱟᱫᱚ ᱦᱤᱡᱩᱜ ᱠᱟᱱ ᱫᱤᱱ ᱨᱮ ᱢᱟᱥᱟ ᱟᱨᱢᱤ, ᱟᱵᱚᱭᱤᱡ ᱱᱟᱦᱟᱜ ᱡᱟᱦᱟᱸ ᱥᱴᱮᱴ ᱯᱨᱮᱥᱤᱰᱮᱱᱴ ᱢᱮᱱᱟᱜ ᱟᱠᱟᱫ ᱠᱤᱱᱟ ᱥᱩᱠᱞᱟᱞ ᱢᱟᱨᱰᱤ ᱜᱚᱢᱠᱮ ᱛᱟᱹᱠᱤᱱ, ᱟᱫᱚ ᱱᱩᱠᱤᱱ ᱦᱚᱸ ᱚᱱᱟ ᱯᱚᱞᱤᱴᱤᱠᱥ ᱥᱮᱫ ᱯᱟᱪᱮᱫ ᱱᱟᱦᱟᱜ ᱠᱤᱱ ᱞᱟᱦᱟᱜᱼᱟ᱾ ᱱᱚᱣᱟ ᱨᱮᱭᱟᱜ ᱵᱟᱝ, ᱚᱱᱟ ᱢᱟ ᱱᱤᱛ ᱫᱷᱟᱹᱵᱤᱡ ᱵᱟᱵᱚᱱ ᱩᱭᱦᱟᱹᱨ ᱟᱠᱟᱫᱼᱟ᱾ ᱱᱤᱛᱚᱜ ᱫᱚ ᱱᱟᱦᱟᱜ ᱚᱱᱟ ᱵᱟᱵᱚᱱ ᱩᱭᱦᱟᱹᱨ ᱟᱠᱟᱫᱼᱟ᱾ ᱱᱚᱣᱟ ᱫᱚ ᱱᱤᱛᱚᱜ ᱫᱚ ᱠᱮᱵᱚᱞ ᱢᱚᱭᱩᱨᱵᱷᱚᱸᱡᱽ ᱨᱟᱡᱽᱡᱚ ᱪᱮᱫ ᱞᱮᱠᱟ ᱨᱮᱵᱚᱱ ᱧᱟᱢ ᱨᱩᱣᱟᱹᱲᱟ, ᱚᱱᱟ ᱜᱮᱵᱚᱱ ᱩᱭᱦᱟᱹᱨ ᱟᱠᱟᱫᱼᱟ᱾ ᱟᱨ ᱛᱟᱭᱱᱚᱢ ᱛᱮ ᱱᱟᱦᱟᱜ ᱟᱵᱚ ᱪᱟᱹᱠᱨᱤᱭᱟᱵᱚᱱ ᱥᱮᱵᱚᱱ ᱨᱟᱡᱽᱱᱤᱛᱤᱭᱟ, ᱚᱱᱟ ᱫᱚ ᱱᱟᱦᱟᱜ ᱥᱚᱢᱚᱭ ᱞᱟᱹᱭᱟ᱾ ᱠᱤᱱᱛᱩ ᱱᱤᱛᱚᱜ ᱫᱚ ᱵᱷᱚᱸᱡᱽ ᱫᱤᱥᱚᱢ ᱪᱮᱫ ᱞᱮᱠᱟ ᱨᱮᱵᱚᱱ ᱧᱟᱢ ᱨᱩᱣᱟᱹᱲᱟ, ᱚᱱᱟᱜᱮ ᱟᱵᱚᱣᱟᱜ ᱠᱩᱨᱩᱢᱩᱴᱩ ᱫᱚ᱾ ᱫᱟᱫᱟ, ᱟᱹᱰᱤ ᱟᱹᱰᱤ ᱥᱟᱨᱦᱟᱣ᱾ ᱢᱟ ᱟᱵᱮᱱ ᱱᱚᱣᱟ ᱟᱵᱚᱣᱟᱜ ᱥᱟᱹᱜᱟᱹᱭ ᱥᱟᱱᱛᱟᱲᱤ ᱢᱤᱰᱤᱭᱟ ᱨᱮ ᱴᱟᱭᱤᱢ, ᱟᱵᱤᱱᱟᱜ ᱚᱠᱛᱚ ᱵᱤᱱ ᱮᱢ ᱟᱠᱟᱫ ᱞᱟᱹᱜᱤᱫ ᱛᱮ ᱡᱚᱦᱟᱨ ᱜᱮ ᱫᱟ᱾ ᱟᱹᱰᱤ ᱟᱹᱰᱤ ᱥᱟᱨᱦᱟᱣ᱾ ᱦᱚᱸ᱾ ᱨᱮᱭᱟᱜ ᱠᱷᱚᱵᱚᱨ ᱞᱟᱹᱭ ᱧᱚᱜ ᱟᱯᱮᱭᱟ᱾ ᱮᱱᱛᱮ ᱟᱞᱮ ᱴᱷᱮᱱ ᱢᱟ ᱟᱨᱛᱷᱤᱠ ᱚᱵᱷᱟᱵᱽ ᱜᱮᱭᱟ, ᱛᱚ ᱟᱞᱮᱭᱟᱜ ᱡᱟᱦᱟᱸ ᱛᱤᱱᱟᱹᱜ ᱢᱚᱱᱚ ᱜᱚᱲᱚ ᱟᱨ ᱜᱚᱲᱚ ᱥᱚᱯᱚᱦᱚᱫ ᱤᱱᱟᱹ ᱜᱮᱞᱮ ᱫᱟᱲᱮᱭᱟᱯᱮ ᱠᱟᱱᱟ᱾ ᱛᱚ 1 ᱛᱟᱹᱨᱤᱠᱷ ᱠᱷᱚᱱ ᱯᱮ ᱛᱟᱲᱟᱢ ᱟᱠᱟᱫᱼᱟ, ᱡᱮᱦᱮᱛᱩ ᱟᱫᱚ ᱞᱮ ᱠᱩᱞᱤ ᱧᱚᱜ ᱯᱮᱭᱟ, ᱩᱱᱟᱹᱜ ᱥᱟᱺᱜᱤᱧ ᱦᱚᱨ ᱯᱮ ᱦᱮᱡ ᱮᱱᱟ ᱟᱨ ᱱᱟᱭ ᱱᱟᱯᱟᱭ ᱵᱟᱲᱟ ᱜᱮᱯᱮ ᱦᱮᱡ ᱮᱱᱟ? ᱡᱟᱦᱟᱱᱟᱜ ᱠᱚ ᱟᱵᱚᱣᱟᱜ ᱮᱴᱠᱮᱴᱚᱬᱮ ᱠᱚ ᱛᱟᱦᱮᱸ ᱠᱟᱱᱟ? ᱵᱟᱝ, ᱱᱟᱯᱟᱭ ᱛᱮᱜᱮ᱾ ᱵᱟᱹᱨᱤᱯᱟᱫᱟ ᱛᱮ ᱡᱟᱦᱟᱸ ᱛᱤᱥ ᱞᱮ ᱚᱰᱚᱠ ᱮᱱᱟ, ᱚᱱᱠᱟᱛᱮ ᱯᱩᱨᱟᱹ ᱯᱩᱨᱟᱹ ᱱᱚᱣᱟ ᱟᱵᱚᱣᱟᱜ ᱡᱳᱨᱫᱟᱨ ᱠᱚ ᱟᱛᱟᱝ ᱫᱟᱨᱟᱢᱮᱫ ᱵᱚᱱᱟ ᱜᱚᱴᱟ, ᱢᱟᱱᱮ ᱢᱚᱭᱩᱨᱵᱷᱚᱸᱡᱽ ᱨᱮ᱾ ଯିଏ ବି ମୋ ବନ୍ଧୁଗଣ, ମୁଁ କହି ରଖିବାକୁ ଚାହୁଁଛି, ମୟୂରଭଞ୍ଜ ଆଗରୁ ରାଜ୍ୟ ଥିଲା, ବର୍ତ୍ତମାନ ଆମର ମୟୂରଭଞ୍ଜର ଶିକ୍ଷିତ ପିଲାମାନେ, ଆମର ବୁଦ୍ଧିଜୀବୀମାନେ, ଆମର ବାପା ମା ମାନେ ଜାଗ୍ରତ ହେଲାଣି ମୟୂରଭଞ୍ଜ ରାଜ୍ୟ ପାଇଁ। ଏବଂ ଏଇ ରାଜ୍ୟ ଯଦି ହୁଏ, ତାହେଲେ ଏଇଠିକାର ରାଜ୍ୟବାସୀ ଉନ୍ନତି ପାଇବେ, ଶିକ୍ଷାରେ ହଉ, ନିଯୁକ୍ତିରେ ହଉ, ରୋଜଗାର କ୍ଷେତ୍ରରେ ହଉ ଏବଂ ଗମନାଗମନ କ୍ଷେତ୍ରରେ ହଉ, କମ୍ୟୁନିକେସନ କ୍ଷେତ୍ରରେ ହଉ, ସ୍ୱାସ୍ଥ୍ୟ ସେବାରେ ହଉ, ବିଜୁଳି କ୍ଷେତ୍ରରେ ହଉ ଏବଂ ବିଦ୍ୟୁତ ସେବା କ୍ଷେତ୍ରରେ ହଉ ଏବଂ ସଡ଼କ କ୍ଷେତ୍ରରେ ହଉ। ଆପଣମାନେ ଜାଣନ୍ତି, ମୟୂରଭଞ୍ଜ ଗୋଟେ ଆଦିବାସୀ ବହୁଳ ଜିଲ୍ଲା। ଏଠାରେ ଆପଣମାନେ ଗାଁକୁ ଚାଲିଯିବେ, ଗୋଟେ ଆମ୍ବୁଲାନ୍ସ ଯିବନି, ରୋଗୀ ଗୋଟେ ଆଣିବା ପାଇଁ ଯିବ, ଆମ୍ବୁଲାନ୍ସ ଗୋଟେ ଗାଁରୁ ଆଣିପାରିବେ ନାହିଁ। ତ ବର୍ତ୍ତମାନ ଖୁସି ଲାଗୁଛି, ଆମର ଶିକ୍ଷିତ ଯୁବକମାନେ ଆମର ଜାଗ୍ରତ ହେଲେଣି ଏବଂ ମୟୂରଭଞ୍ଜ ରାଜ୍ୟର ମହତ୍ଵ ବୁଝିପାରିଲେଣି ଏବଂ ବର୍ତ୍ତମାନ ସେମାନେ ମୟୂରଭଞ୍ଜ ରାଜ୍ୟ ଆଣିବା ପାଇଁ, ଫେରେଇ ଆଣିବା ପାଇଁ ସମସ୍ତେ ଜାଗ୍ରତ ହେଲେଣି। ସେଥିପାଇଁ ମୁଁ ଆମର ଶିକ୍ଷିତ ପିଲାମାନଙ୍କୁ ବହୁତ ବହୁତ ଧନ୍ୟବାଦ ଦେବି। ମା, ବାପା, ମା, ମାଉସୀ, ବୁଦ୍ଧିଜୀବୀମାନଙ୍କୁ, ଭାଇ ଭଉଣୀମାନଙ୍କୁ ଅନୁରୋଧ କରୁଛି, ଆପଣମାନଙ୍କର ଆଶୀର୍ବାଦ ଏବଂ ସହଯୋଗ ଆମ ସହିତ ରହୁ। ନିହାତି ଆମେ ଆମର ରାଜ୍ୟ ନେଇକି ଆସିବୁ ଏବଂ ଜୟ ହେଇକି ଆସିବୁ ବୋଲି ଆପଣମାନଙ୍କର ଆଶୀର୍ବାଦ। ଧନ୍ୟବାଦ। ଜୟ ହିନ୍ଦ, ଜୟ ଭାରତ, ଜୟ ଭଞ୍ଜ ବୀର ସୁନ୍ଦର ସୋରେନ, ᱦᱤᱛᱞᱟᱹᱭ, ᱦᱤᱛᱞᱟᱹᱭ ᱯᱚᱱᱰᱤᱛ ᱨᱚᱜᱷᱩᱱᱟᱛᱷ ᱢᱩᱨᱢᱩ, ᱦᱤᱛᱞᱟᱹᱭ ᱵᱷᱚᱸᱡᱽ ᱠᱚ ᱜᱩᱸᱰᱨᱤ ᱨᱮ ᱥᱚᱦᱤᱫ ᱟᱠᱟᱱ ᱵᱤᱨ ᱠᱚ ᱟᱨ ᱵᱤᱨᱥᱟ ᱢᱩᱱᱰᱟᱹ, ᱥᱟᱱᱟᱢ ᱟᱵᱚᱨᱮᱱ ᱵᱤᱨ ᱠᱚ, ᱥᱤᱫᱩ ᱠᱟᱹᱱᱦᱩ, ᱛᱤᱞᱠᱟᱹ ᱢᱟᱹᱡᱷᱤ ᱵᱟᱵᱟ, ᱥᱟᱱᱟᱢ ᱠᱚᱧ ᱡᱚᱦᱟᱨ ᱟᱯᱮ ᱠᱟᱱᱟ᱾ ᱟᱞᱮᱭᱟᱜ ᱛᱟᱲᱟᱢ ᱰᱟᱦᱟᱨ ᱥᱟᱹᱜᱩᱱ ᱠᱚᱜ ᱢᱟ ᱟᱨ ᱵᱷᱚᱸᱡᱽ ᱫᱤᱥᱚᱢ ᱡᱚᱭ ᱠᱟᱛᱮ ᱞᱮ ᱦᱤᱡᱩᱜ ᱢᱟ᱾ ᱱᱚᱣᱟ ᱨᱚᱲ ᱠᱟᱛᱮ ᱤᱧᱟᱹᱜ ᱨᱚᱲ ᱤᱧ ᱢᱩᱪᱟᱹᱫ ᱮᱫᱟ᱾